ᱦᱟᱭ ᱜᱟᱭᱤᱥ, ᱞᱮ ᱵᱟᱥ ᱠᱷᱚᱡ ᱞᱮ ᱯᱷᱮᱰᱚᱜ ᱠᱟᱱᱟ᱾ ᱯᱷᱮᱰᱚᱜ ᱠᱟᱱᱟ ᱠᱚ᱾ ᱦᱚᱞᱟ ᱡᱟᱦᱟᱸ ᱯᱟᱛᱟ ᱦᱩᱭᱮᱱ ᱫᱚ ᱱᱚᱣᱟ ᱯᱩᱲᱤᱭᱟᱹ ᱨᱮ, ᱦᱚᱞᱟ ᱫᱚ ᱯᱩᱨᱟᱹ ᱯᱮᱨᱮᱡ ᱠᱚ ᱛᱟᱦᱮᱸ ᱠᱟᱱᱟ, ᱛᱮᱦᱮᱧ ᱫᱚ ᱵᱟᱹᱪᱩᱜ ᱠᱚᱣᱟ᱾ ᱟᱨᱦᱚᱸ ᱫᱷᱤᱱᱟᱹᱝ ᱱᱟᱜ ᱠᱚ ᱡᱟᱣᱨᱟᱜᱼᱟ᱾ ᱟᱫᱚ ᱦᱳᱭᱛᱳ ᱱᱟᱜ ᱫᱷᱤᱱᱟᱹᱝ ᱟᱞᱮ ᱵᱟᱞᱮ ᱛᱟᱦᱮᱱᱟ᱾ ᱴᱨᱟᱭ ᱵᱷᱤᱰᱤᱭᱳ ᱤᱧ ᱱᱚᱰᱮ ᱡᱟᱹᱯᱤᱫ ᱫᱚ ᱦᱤᱡᱩᱜ ᱠᱟᱱ ᱜᱮᱭᱟ, ᱟᱫᱚ ᱵᱟᱹᱧ ᱡᱟᱹᱯᱤᱫᱟ ᱠᱤᱱᱛᱩ᱾ ᱪᱮᱫᱟᱜ ᱱᱟᱜ ᱡᱟᱹᱯᱤᱫ ᱞᱮᱠᱷᱟᱱ ᱤᱧ ᱵᱮᱨᱮᱫ ᱯᱟᱹᱨᱤ ᱵᱟᱭ ᱦᱤᱡᱩᱜ ᱠᱟᱱᱟ᱾ ᱟᱫᱚ ᱱᱟᱜ ᱛᱟᱵᱚ ᱱᱚᱣᱟ ᱫᱚ ᱱᱟᱨᱟᱱᱯᱩᱨ ᱠᱟᱱᱟ ᱱᱟᱜ, ᱮᱱᱟᱝ ᱨᱮᱞᱮ ᱥᱮᱴᱮᱨ ᱠᱟᱱᱟ, ᱚᱱᱠᱟ 3ᱴᱟ 3:30ᱴᱟ ᱥᱮᱱ ᱞᱮ ᱥᱮᱴᱮᱨ ᱠᱟᱱᱟ᱾ ᱟᱫᱚ ᱞᱮ ᱡᱟᱹᱯᱤᱫ ᱧᱚᱜ ᱞᱮᱜᱼᱟ ᱦᱟᱸᱰᱮ ᱛᱟᱞᱥᱟ ᱯᱟᱛᱟ ᱨᱮᱢᱟ, ᱚᱸᱰᱮ ᱢᱟ ᱵᱟᱞᱮ ᱡᱟᱹᱯᱤᱫ ᱫᱟᱲᱮᱭᱟᱫᱟ᱾ ᱟᱫᱚ ᱱᱚᱰᱮ ᱦᱮᱡ ᱠᱟᱛᱮ ᱡᱟᱦᱳ ᱦᱟᱱᱮ ᱵᱟᱹᱫᱽ ᱥᱮᱫ ᱨᱮᱞᱮ ᱡᱟᱹᱯᱤᱫ ᱵᱟᱲᱟ ᱠᱮᱜᱼᱟ᱾ ᱛᱟᱨᱯᱚᱨᱮ ᱱᱤᱛᱚᱜ ᱫᱚ ᱱᱟᱜ ᱱᱚᱛᱮ ᱫᱟᱬᱟᱱ ᱞᱮ ᱦᱮᱡ ᱟᱠᱟᱱᱟ, ᱞᱟᱹᱭᱮᱫᱼᱟ ᱞᱮ ᱪᱮᱫ ᱞᱮᱠᱟ ᱠᱚ ᱵᱷᱤᱲᱚ ᱟᱠᱟᱱᱟ᱾ ᱟᱫᱚ ᱞᱮ ᱦᱮᱡ ᱠᱟᱛᱮ ᱞᱮ ᱧᱮᱞ ᱠᱚᱣᱟ, ᱵᱷᱤᱲᱚ ᱢᱟ ᱵᱟᱹᱱᱩᱜ ᱠᱚᱣᱟ᱾ ᱪᱮᱫ ᱪᱚ ᱠᱚ ᱞᱟᱹᱭᱟ ᱱᱚᱣᱟ ᱫᱚ ᱱᱟᱜ? ᱱᱟᱨᱟᱱᱯᱩᱨ᱾ ᱦᱳᱭ, ᱱᱟᱨᱟᱱᱯᱩᱨ ᱜᱮᱠᱚ ᱞᱟᱹᱭᱟ ᱡᱮ ᱚᱱᱟ ᱵᱷᱤᱲᱚ ᱵᱟᱠᱚ ᱛᱟᱦᱮᱱ ᱠᱷᱟᱱ ᱪᱮᱫ ᱠᱚ ᱞᱟᱹᱭᱟ ᱚᱱᱟ ᱫᱚ? ᱜᱮᱫᱟᱨᱤᱝ᱾ ᱦᱳᱭᱛᱳ, ᱵᱷᱤᱲᱚ ᱢᱟ ᱵᱟᱹᱱᱩᱜ ᱠᱚᱣᱟ, ᱛᱟᱦᱚᱞᱮ ᱪᱮᱫ ᱢᱮᱱᱟᱜ ᱠᱚᱣᱟ? ᱯᱷᱟᱸᱠᱟ, ᱯᱷᱟᱸᱠᱟ ᱢᱮᱱᱟᱜᱼᱟ ᱱᱚᱣᱟ ᱫᱚ᱾ ᱦᱮᱸ᱾ ᱢᱮᱱᱟᱜ ᱜᱮᱭᱟ ᱵᱷᱤᱲᱚᱜ ᱞᱟᱹᱜᱤᱫ, ᱟᱫᱚ ᱴᱟᱭᱤᱢ ᱫᱚ ᱱᱟᱜ ᱢᱮᱱᱟᱜ ᱜᱮᱭᱟ, ᱟᱫᱚ ᱴᱟᱭᱤᱢ ᱫᱚ ᱱᱟᱜ ᱢᱮᱱᱟᱜ ᱜᱮᱭᱟ ᱱᱟᱜ᱾ ᱨᱩᱣᱟᱹᱲ ᱵᱟᱲᱟ ᱟᱠᱟᱱᱟ ᱠᱚ, ᱫᱟᱠᱟ ᱡᱚᱢ ᱠᱟᱛᱮ ᱠᱚ ᱦᱤᱡᱩᱜ ᱠᱟᱱ ᱜᱮᱭᱟ᱾ ᱦᱳᱭ, ᱴᱟᱭᱤᱢ ᱫᱚ ᱱᱟᱜ ᱢᱮᱱᱟᱜ ᱜᱮᱭᱟ ᱱᱟᱜ, ᱤᱱᱟᱹ 8:30ᱴᱟ ᱦᱩᱭᱩᱜ ᱠᱟᱱᱟ᱾ ᱟᱫᱚ ᱫᱟᱠᱟ ᱠᱚᱞᱮ ᱡᱚᱢ ᱠᱮᱜᱼᱟ᱾ ᱟᱫᱚ ᱛᱮᱦᱮᱧ ᱫᱚ ᱥᱟᱫᱟ ᱜᱮ, ᱵᱟᱨᱥᱤᱧ ᱵᱟᱨᱥᱤᱧ ᱠᱚ ᱡᱤᱞ ᱟᱫ ᱞᱮ ᱛᱟᱦᱮᱸᱫ᱾ ᱟᱫᱚ ᱛᱤᱱᱟᱹᱜ ᱠᱚ ᱡᱤᱞᱟ, ᱦᱮᱸ ᱥᱮ? ᱡᱟᱹᱯᱩᱫ ᱨᱮᱠᱚ ᱡᱤᱞ ᱟᱫ ᱞᱮ ᱛᱟᱦᱮᱸᱫ᱾ ᱟᱨ ᱱᱤᱛᱚᱜ ᱫᱚ ᱜᱚᱨᱚᱢ ᱦᱚᱸ ᱜᱚᱨᱚᱢ ᱠᱟᱱᱟ ᱥᱮ, ᱟᱫᱚ ᱛᱮᱦᱮᱧ ᱫᱚ ᱱᱟᱜ ᱥᱟᱫᱟ ᱜᱮᱵᱚᱱ ᱡᱚᱢ ᱠᱮᱜᱼᱟ᱾ ᱟᱫᱚ ᱥᱟᱫᱟ ᱦᱚᱸ ᱟᱭᱴᱮᱢ ᱵᱮᱥ ᱜᱮ ᱛᱟᱦᱮᱸ ᱦᱳᱭ, ᱥᱟᱫᱟ ᱟᱹᱰᱤ ᱪᱮᱦᱨᱟ ᱵᱩᱡᱷᱟᱹᱣ ᱮᱱᱟ ᱮᱠᱫᱚᱢ᱾ ᱵᱮᱥ ᱜᱮ ᱵᱩᱡᱷᱟᱹᱜ ᱠᱟᱱ ᱛᱟᱦᱮᱸᱫ, ᱢᱟᱱᱮ, ᱵᱮᱥ ᱜᱮ ᱵᱩᱡᱷᱟᱹᱜ ᱠᱟᱱ ᱛᱟᱦᱮᱸᱫ᱾ ᱟᱨ ᱪᱚᱞᱚ ᱵᱚᱱ ᱧᱮᱞ ᱟᱹᱜᱩᱭᱟ ᱚᱱᱟ ᱥᱴᱮᱡᱽ ᱥᱮᱱ᱾ ᱟᱞᱮᱭᱟᱜ ᱦᱚᱸᱧ ᱫᱮᱠᱷᱟᱣ ᱯᱮᱭᱟ, ᱟᱞᱮ ᱛᱤᱱ ᱫᱩᱨ ᱠᱚ ᱪᱤᱠᱟᱹ ᱠᱮᱫ ᱛᱟᱞᱮᱭᱟ ᱥᱴᱮᱡᱽ ᱠᱚ᱾ ᱟᱫᱚ ᱱᱚᱣᱟ ᱫᱚ ᱱᱟᱜ ᱜᱮᱴ ᱠᱟᱱ ᱛᱟᱵᱚᱱᱟ, ᱱᱚᱰᱮ ᱫᱚᱠᱚ ᱵᱚᱞᱚᱱ ᱛᱟᱵᱚᱱᱟ ᱱᱟᱜ ᱧᱮᱧᱮᱞ ᱦᱚᱲ, ᱦᱮᱸ ᱥᱮ᱾ ᱟᱨ ᱱᱚᱣᱟ ᱴᱷᱮᱱ ᱜᱮ ᱱᱟᱜ ᱛᱟᱦᱮᱸ ᱠᱟᱱᱟ ᱦᱟᱸᱰᱮ ᱛᱟᱞᱥᱟ ᱯᱟᱛᱟ ᱨᱮᱦᱚᱸ᱾ ᱟᱫᱚ ᱚᱸᱰᱮ ᱱᱟᱜ ᱤᱧ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ ᱚᱸᱰᱮ ᱱᱟᱜ᱾ ᱟᱨ ᱴᱷᱤᱠ ᱜᱮᱭᱟ, ᱱᱤᱛᱚᱜ ᱵᱷᱤᱛᱤᱨ ᱥᱮᱱ ᱞᱮ ᱵᱚᱞᱚᱱᱟ᱾ ᱱᱚᱰᱮ ᱵᱚᱱ ᱵᱚᱞᱚᱱᱟ᱾ ᱱᱚᱛᱮ ᱨᱮ ᱡᱚᱦᱟᱨ ᱠᱟᱜᱼᱟ᱾ ᱞᱮ ᱨᱚᱵᱤᱫᱟ, ᱡᱚᱦᱟᱨ ᱜᱮ᱾ ᱦᱮᱸ, ᱵᱤᱴᱤ, ᱡᱚᱦᱟᱨ ᱜᱮ, ᱡᱚᱦᱟᱨ ᱜᱮ᱾ ᱟᱨ ᱱᱚᱛᱮ ᱨᱮ ᱛᱟᱵᱚᱱ ᱥᱴᱮᱡᱽ ᱦᱚᱸ ᱨᱮᱰᱤ ᱜᱚᱫᱚᱜ ᱠᱟᱱᱟ ᱦᱟᱸᱜ᱾ ᱯᱩᱨᱟᱹ ᱡᱷᱟᱞᱚᱨ ᱠᱚ ᱞᱟᱜᱟᱣ ᱪᱟᱵᱟ ᱟᱠᱟᱱᱟ᱾ ᱟᱨ ᱤᱱᱟᱹ ᱥᱟᱭᱤᱰ ᱨᱮ ᱜᱨᱤᱞ ᱠᱚ ᱞᱟᱜᱟᱣ ᱵᱟᱹᱠᱤ ᱢᱮᱱᱟᱜᱼᱟ᱾ ᱞᱟᱛᱟᱨ ᱨᱮ ᱜᱨᱤᱞ ᱟᱹᱣᱨᱤ ᱞᱟᱜᱟᱜᱼᱟ ᱱᱟᱦᱟᱜ, ᱛᱟᱨᱯᱚᱨᱮ ᱢᱟᱭᱤᱠ ᱠᱚ ᱱᱟᱦᱟᱜ ᱟᱹᱣᱨᱤ ᱞᱟᱜᱟᱜᱼᱟ᱾ ᱱᱚᱣᱟ ᱢᱤᱫ ᱰᱚᱸᱰᱮᱠ ᱨᱮ ᱱᱟᱦᱟᱜ ᱦᱩᱭᱩᱜᱼᱟ, 9ᱴᱟ ᱥᱟᱰᱮ ᱞᱟᱹᱜᱤᱫ ᱛᱟᱵᱚᱱ᱾ ᱟᱨ 10:30ᱴᱟ ᱛᱮᱫᱚ ᱱᱟᱦᱟᱜ ᱨᱮᱰᱤ ᱪᱟᱵᱟᱜ ᱛᱟᱵᱚᱱᱟ᱾ ᱟᱨ ᱱᱚᱛᱮ ᱨᱮ ᱱᱟᱦᱟᱜ ᱟᱵᱚ ᱞᱟᱹᱜᱤᱫ ᱯᱷᱞᱟᱴ ᱱᱟᱦᱟᱜ ᱱᱚᱛᱮ ᱨᱮᱠᱚ ᱵᱟᱹᱭᱥᱟᱹᱣ ᱛᱟᱵᱚᱱᱟ᱾ ᱛᱤᱨᱯᱚᱞ ᱠᱟᱹᱴᱤᱡ ᱠᱚ ᱞᱟᱜᱟᱣᱮᱫ ᱛᱟᱵᱚᱣᱟ, ᱵᱟᱭ ᱪᱟᱱᱥ ᱫᱟᱜ ᱠᱚ ᱦᱤᱡᱩᱜᱼᱟ ᱥᱮ, ᱛᱤᱨᱯᱚᱞ ᱠᱚ ᱞᱟᱜᱟᱣ ᱧᱚᱜᱮᱫ ᱛᱟᱵᱚᱣᱟ᱾ ᱛᱟᱨᱯᱚᱨᱮ ᱱᱟᱦᱟᱜ ᱟᱵᱚ ᱞᱟᱹᱜᱤᱫ ᱫᱚ ᱱᱟᱦᱟᱜ ᱱᱚᱰᱮ ᱱᱟᱦᱟᱜ ᱠᱟᱴ ᱵᱚᱱ ᱵᱟᱹᱭᱥᱟᱹᱣ ᱦᱚᱪᱚ ᱠᱚᱣᱟ ᱱᱟᱦᱟᱜ᱾ ᱟᱪᱪᱷᱟ, ᱜᱨᱤᱱ ᱨᱩᱢ ᱫᱚ ᱠᱷᱟᱹᱞᱤ ᱜᱮ ᱛᱟᱵᱚ ᱫᱚ? ᱠᱷᱟᱹᱞᱤ ᱩᱛᱟᱹᱨ ᱜᱮᱭᱟ ᱯᱩᱨᱟᱹ᱾ ᱦᱮᱸ, ᱯᱩᱨᱟᱹ ᱠᱷᱟᱹᱞᱤ ᱜᱮ ᱛᱟᱵᱚ ᱫᱚ᱾ ᱫᱟᱠᱟ ᱡᱚᱢ ᱠᱚ ᱪᱟᱞᱟᱣ ᱠᱟᱱᱟ᱾ ᱚ ᱦᱚᱸ᱾ ᱫᱟᱠᱟ ᱱᱟᱦᱟᱜ ᱟᱹᱣᱨᱤ ᱠᱚ ᱡᱚᱢ ᱛᱟᱞᱮᱭᱟ ᱡᱚᱛᱚ᱾ ᱪᱟᱞᱟᱣ ᱠᱟᱱᱟ ᱠᱚ᱾ ᱟᱫᱚ ᱠᱚ ᱡᱚᱢᱮᱫᱼᱟ᱾ ᱚᱨ ᱠᱮᱫᱮᱭᱟ ᱥᱮ? No, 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 no. ᱱᱩᱭ ᱫᱚ ᱦᱟᱸᱜ ᱱᱚᱰᱮ ᱜᱮ ᱡᱟᱛᱨᱟᱭᱮᱫᱼᱟ ᱱᱤᱛᱚᱜ ᱜᱮ᱾ ᱟᱫᱚ ᱥᱴᱮᱡᱽ ᱨᱮᱫᱚ ᱱᱟᱦᱟᱜ ᱵᱟᱞᱮ ᱟᱲᱟᱜ ᱮᱭᱟ᱾ ᱱᱚᱜᱼᱚ ᱱᱟ ᱠᱚᱨᱮ ᱜᱮ ᱦᱟᱱᱟ ᱫᱷᱟᱣ ᱯᱩᱨᱟᱹ ᱜᱟᱹᱰᱤ ᱛᱷᱟᱹᱞᱤ ᱞᱮᱱᱟ᱾ ᱱᱚᱜᱼᱚ ᱱᱟ ᱠᱚᱨᱮ ᱚᱱᱮ ᱯᱟᱸᱡᱟ ᱢᱮᱱᱟᱜ ᱜᱮᱭᱟ, ᱚᱱᱮ ᱚᱱᱟ ᱠᱚᱨᱮ᱾ ᱛᱮᱦᱮᱧ ᱫᱚ ᱱᱟᱦᱟᱜ ᱱᱚᱛᱮ ᱨᱮ ᱢᱮᱱᱟᱜ ᱛᱟᱞᱮᱭᱟ, ᱛᱤᱸᱜᱩ ᱟᱠᱟᱫᱼᱟ ᱠᱚ᱾ ᱱᱚᱛᱮ ᱨᱮᱠᱚ ᱛᱤᱸᱜᱩ ᱟᱠᱟᱫ ᱛᱟᱞᱮᱭᱟ ᱴᱨᱟᱠ ᱢᱤᱫᱴᱟᱝ, ᱱᱚᱰᱮ ᱢᱤᱫᱴᱟᱝ᱾ ᱟᱨ ᱱᱚᱣᱟ ᱠᱚᱨᱮ ᱯᱩᱨᱟᱹ ᱫᱟᱜ, ᱚᱱᱟ ᱠᱚᱨᱮ ᱫᱷᱟᱨᱮ ᱫᱷᱟᱨᱮ ᱛᱮ ᱯᱩᱨᱟᱹ ᱫᱟᱜ ᱯᱮᱨᱮᱡ ᱞᱮᱱ ᱛᱟᱦᱮᱸᱫ᱾ ᱡᱟᱦᱳᱠ, ᱛᱮᱦᱮᱧ ᱫᱚ ᱱᱟᱦᱟᱜ ᱵᱟᱭ ᱫᱟᱜ ᱟᱠᱟᱫᱼᱟ᱾ ᱛᱟᱵᱚᱱ ᱯᱩᱨᱟᱹ ᱥᱴᱮᱡᱽ ᱦᱚᱸ ᱨᱮᱰᱤᱭᱮᱱᱟ, ᱟᱨ ᱟᱞᱮ ᱦᱚᱸ ᱱᱟᱥᱮᱱᱟᱜ ᱡᱚᱢ ᱵᱟᱲᱟ ᱠᱟᱛᱮ, ᱡᱤᱨᱟᱹᱣ ᱵᱟᱲᱟ ᱠᱟᱛᱮ ᱞᱮ ᱦᱮᱡ ᱮᱱᱟ᱾ ᱟᱫᱚ ᱱᱚᱰᱮ ᱯᱷᱞᱟᱴ ᱦᱚᱸ ᱨᱮᱰᱤᱭᱮᱱᱟ ᱱᱟᱦᱟᱜ, ᱢᱤᱭᱩᱡᱤᱠ ᱯᱷᱞᱟᱴ ᱛᱟᱵᱚᱱ᱾ ᱟᱨ ᱱᱚᱛᱮ ᱨᱮ ᱥᱮᱴᱤᱝ ᱠᱚ ᱪᱟᱹᱞᱩ ᱟᱠᱟᱫ ᱡᱳᱜᱮᱱ ᱫᱟᱫᱟ᱾ ᱯᱩᱨᱟᱹ ᱚᱨᱜᱟᱱ ᱠᱚ ᱥᱮᱴᱤᱝ ᱪᱟᱹᱞᱩ ᱟᱠᱟᱱᱟ᱾ ᱟᱫᱚ ᱤᱧ ᱥᱮᱴᱤᱝ ᱛᱟᱵᱚᱱ, ᱤᱧ ᱦᱚᱸ ᱱᱚᱣᱟ ᱥᱴᱮᱱᱰ ᱤᱧ ᱞᱟᱜᱟᱣ ᱦᱩᱭ ᱠᱟᱜᱼᱟ᱾ ᱟᱫᱚ ᱥᱟᱢᱟᱱ ᱠᱚᱵᱚᱱ ᱥᱮᱴᱤᱝ ᱦᱩᱭ ᱠᱮᱜᱼᱟ, ᱟᱨ ᱱᱚᱛᱮ ᱨᱮ ᱥᱴᱮᱡᱽ ᱨᱮᱦᱚᱸ ᱠᱚ ᱠᱚᱢᱯᱞᱤᱴ ᱠᱟᱜᱼᱟ᱾ ᱟᱫᱚ ᱧᱮᱧᱮᱞ ᱦᱚᱲ ᱦᱚᱸᱠᱚ ᱱᱟᱦᱟᱜ ᱢᱤᱫ ᱵᱟᱨ ᱠᱚ ᱵᱚᱞᱚ ᱜᱚᱫᱚᱜ ᱠᱟᱱ ᱛᱟᱵᱚᱣᱟ᱾ ᱟᱨ ᱟᱵᱚ ᱢᱟ ᱱᱤᱝᱠᱟᱹ ᱫᱷᱟᱨᱟ ᱜᱮ ᱫᱟᱲᱮ ᱵᱚᱱ ᱥᱟᱦᱟ ᱧᱚᱜᱟ, ᱵᱚᱦᱚᱜ ᱠᱚ ᱵᱟᱵᱟᱫ ᱜᱮ ᱵᱩᱡᱷᱟᱹᱜ ᱠᱟᱱᱟ᱾ ᱟᱨ ᱱᱤᱛᱚᱜ ᱫᱚᱵᱚᱱ ᱮᱦᱚᱵ ᱩᱛᱟᱹᱨᱟ, ᱟᱫᱚ ᱵᱟᱵᱚᱱ ᱰᱮᱨᱤᱭᱟ᱾ ᱜᱟᱛᱮ ᱠᱚᱲᱟ ᱠᱚᱠᱚ ᱦᱮᱡ ᱞᱮᱱᱟ, ᱧᱟᱯᱟᱢ ᱞᱮᱱᱟ ᱠᱚ, ᱱᱚᱰᱮ ᱞᱟᱹᱰᱩ ᱠᱚᱠᱚ ᱫᱚᱦᱚ ᱦᱚᱴᱚ ᱟᱠᱟᱫᱼᱟ ᱱᱟᱦᱟᱜ᱾ ᱜᱟᱯᱟ ᱵᱚᱱ ᱧᱮᱞᱟ ᱱᱟᱦᱟᱜ ᱪᱮᱫ ᱞᱟᱹᱰᱩ ᱠᱚ ᱢᱮᱱᱟᱜᱼᱟ᱾ ᱦᱮᱸ᱾ ᱚᱱᱟ ᱯᱟᱯ ᱨᱮᱱᱟᱜ ᱟᱱᱟᱴ ᱫᱚ ᱵᱟᱹᱥᱩᱣᱟᱜ ᱛᱟᱦᱮᱱ ᱨᱮᱢ ᱞᱟᱫᱮ ᱠᱟᱫᱟ᱾ ᱡᱤᱵᱚᱱ ᱵᱷᱳᱨ ᱵᱮᱪᱟᱨᱟ ᱵᱟᱹᱥᱩ ᱚᱱᱟ ᱯᱟᱯ ᱨᱮᱱᱟᱜ ᱥᱟᱜᱟᱲ ᱜᱚᱦᱚᱲ ᱟᱠᱟᱭ ᱛᱟᱦᱮᱸ ᱠᱟᱱᱟ᱾ ᱟᱨᱦᱚᱸ ᱛᱮᱦᱮᱧᱮᱢ ᱜᱚᱡ ᱜᱤᱰᱤ ᱠᱟᱭᱟ ᱢᱮᱱᱛᱮ᱾ ᱛᱮᱦᱮᱧ ᱵᱟᱹᱥᱩᱣᱟᱜ ᱫᱩᱠ ᱦᱟᱨᱠᱮᱛ ᱧᱮᱞᱛᱮ ᱜᱩᱡᱩᱜ ᱵᱚᱫᱚᱞ ᱛᱮ ᱵᱟᱧᱪᱟᱜ ᱜᱮ ᱰᱷᱮᱨ ᱫᱚ ᱥᱟᱱᱟᱧ ᱠᱟᱱᱟ᱾ ᱦᱮᱸ, ᱵᱟᱧᱪᱟᱜ ᱜᱮ ᱰᱷᱮᱨ ᱫᱚ ᱥᱟᱱᱟᱧ ᱠᱟᱱᱟ᱾ ᱟᱢᱟᱜ ᱚᱱᱟ ᱰᱷᱟᱱ ᱰᱷᱟᱱ ᱯᱟᱯ ᱛᱮ ᱥᱤᱬᱤᱡ ᱜᱮ ᱥᱚ ᱟᱠᱟᱱ ᱵᱟᱠᱷᱳᱞ, ᱚᱱᱟ ᱥᱤᱵᱤ ᱨᱩᱣᱟᱹᱲ ᱛᱮ ᱠᱤᱥᱳᱨ ᱜᱚᱢᱠᱮ ᱢᱮᱱᱛᱮ ᱵᱟᱹᱥᱩᱧ ᱛᱷᱟᱯᱚᱱᱮᱭᱟ᱾ ᱟᱫᱚ ᱯᱨᱳᱜᱨᱟᱢ ᱪᱟᱵᱟ ᱟᱠᱟᱱ ᱛᱟᱞᱮᱭᱟ᱾ ᱱᱤᱛᱚᱜ ᱱᱟᱦᱟᱜ ᱥᱟᱢᱟᱱ ᱠᱚᱧ ᱞᱟᱫᱮ ᱠᱮᱜᱼᱟ ᱱᱚᱰᱮ ᱛᱟᱵᱚᱱ, ᱟᱨ ᱱᱩᱠᱩ ᱜᱤᱫᱽᱨᱟᱹ ᱠᱚᱦᱚᱸ, ᱵᱤᱴᱤ ᱛᱟᱠᱚ ᱦᱚᱸᱠᱚ ᱞᱟᱫᱮ ᱵᱟᱲᱟ ᱠᱮᱜᱼᱟ᱾ ᱟᱫᱚ ᱱᱤᱛᱚᱜ ᱟᱞᱮ ᱠᱟᱹᱴᱤᱡ ᱫᱟᱬᱟᱱ ᱞᱮ ᱪᱟᱞᱟᱜ ᱞᱟᱹᱜᱤᱫ ᱱᱚᱛᱮ, ᱯᱮᱲᱟ ᱯᱟᱹᱦᱲᱟᱹ ᱠᱚᱠᱚ ᱧᱟᱢᱚᱜ ᱠᱷᱟᱱ ᱫᱚ᱾ ᱞᱟᱫᱮ ᱪᱟᱵᱟ ᱠᱮᱜᱼᱟ ᱵᱤᱴᱤ? ᱦᱳᱭ ᱜᱟᱭᱤᱥ, ᱞᱮ ᱵᱟᱥ ᱠᱷᱚᱡ ᱞᱮ ᱯᱷᱮᱰᱚᱜ ᱠᱟᱱᱟ᱾ ᱯᱷᱮᱰᱚᱜ ᱠᱟᱱᱟ ᱠᱚ ᱱᱩᱠᱩ ᱫᱚ᱾ ᱱᱩᱠᱩ ᱫᱚᱠᱚ ᱯᱷᱮᱰᱚᱜ ᱠᱟᱱᱟ ᱱᱟᱦᱟᱜ᱾ ᱢᱟᱱᱮ ᱩᱥᱩᱞ ᱠᱚ ᱛᱟᱦᱮᱸ ᱠᱟᱱᱟ, ᱱᱩᱭ ᱯᱷᱮᱰ ᱮᱱᱟᱭ, ᱱᱩᱭ ᱩᱥᱩᱞ ᱛᱟᱦᱮᱸ ᱠᱟᱱᱟ, ᱯᱷᱮᱰ ᱮᱱᱟᱭ, ᱱᱩᱭ ᱩᱥᱩᱞ ᱛᱟᱦᱮᱸ ᱠᱟᱱᱟ, ᱯᱷᱮᱰ ᱮᱱᱟᱭ᱾ ᱦᱮᱸ, ᱡᱚᱛᱚ ᱠᱚ ᱯᱷᱮᱰ ᱮᱱᱟ᱾ ᱟᱫᱚ ᱱᱤᱛᱚᱜ ᱫᱚ ᱟᱞᱮ ᱫᱚ ᱦᱟᱱᱛᱮ ᱞᱮ ᱫᱟᱬᱟ ᱟᱹᱜᱩᱭᱟ᱾ ᱱᱤᱛᱚᱜ ᱫᱚ ᱱᱟᱦᱟᱜ ᱟᱞᱮ ᱛᱩᱯᱩᱱ ᱞᱮ ᱦᱮᱡ ᱟᱠᱟᱱᱟ, ᱢᱟᱱᱮ ᱱᱟᱦᱟᱜ ᱞᱮ ᱛᱩᱯᱩ ᱦᱩᱭ ᱟᱠᱟᱱᱟ ᱡᱚᱛᱚ ᱦᱚᱲ ᱜᱮ᱾ ᱱᱚᱣᱟ ᱫᱚ ᱱᱟᱦᱟᱜ ᱦᱩᱭᱩᱜ ᱠᱟᱱᱟ, ᱪᱮᱫ ᱰᱮᱢ ᱠᱟᱱᱟ ᱱᱚᱣᱟ ᱫᱚ? ᱱᱚᱣᱟ ᱫᱚ ᱱᱟᱦᱟᱜ ᱱᱟᱨᱟᱱᱯᱩᱨ ᱠᱷᱚᱱᱟᱜ ᱵᱮᱲᱟ ᱦᱟᱹᱥᱩᱨ ᱯᱟᱦᱴᱟ ᱨᱮ ᱡᱟᱦᱟᱸ ᱰᱮᱢ ᱢᱮᱱᱟᱜᱼᱟ, ᱯᱩᱠᱷᱩᱨᱤᱭᱟᱹ ᱰᱮᱢ ᱥᱮ ᱪᱮᱫ ᱠᱚ ᱞᱟᱹᱭᱟ ᱱᱟᱦᱟᱜ᱾ ᱯᱩᱨᱟᱹ ᱟᱹᱰᱤ ᱢᱟᱨᱟᱝᱟ, ᱠᱤᱱᱛᱩ ᱜᱷᱟᱴ ᱫᱚ ᱵᱟᱹᱱᱩᱜᱼᱟ ᱵᱷᱟᱹᱭ ᱱᱚᱰᱮ᱾ ᱟᱞᱮ ᱞᱟᱹᱭ ᱟᱵᱚ ᱫᱚ ᱱᱟᱦᱟᱜ ᱰᱮᱢ ᱠᱟᱱᱟ ᱱᱟᱦᱟᱜ, ᱯᱟᱞᱮ ᱱᱟᱦᱟᱜ ᱵᱮᱥ ᱧᱚᱜ ᱜᱷᱟᱴ ᱢᱮᱱᱟᱜᱼᱟ, ᱫᱟᱜ ᱠᱚ ᱪᱮᱦᱨᱟ ᱫᱷᱟᱨᱟ ᱢᱮᱱᱟᱜᱼᱟ᱾ ᱛᱚ ᱫᱟᱜ ᱫᱚ ᱴᱷᱤᱠ ᱜᱮᱭᱟ, ᱟᱫᱚ ᱠᱤᱱᱛᱩ ᱞᱚᱥᱚᱫ ᱢᱮᱱᱟᱜᱼᱟ ᱫᱷᱟᱨᱮ ᱫᱷᱟᱨᱮ ᱛᱮ, ᱟᱫᱚ ᱵᱚᱰᱮ ᱧᱚᱜ ᱮᱱᱟ᱾ ᱟᱫᱚ ᱴᱷᱤᱠ ᱜᱮᱭᱟ, ᱮᱱᱛᱮ ᱨᱮᱦᱚᱸ ᱛᱩᱯᱩ ᱦᱩᱭᱱᱟ᱾ ᱟᱨ ᱱᱚᱜᱼᱚ ᱱᱚᱝᱠᱟ ᱧᱮᱞ ᱦᱚᱪᱚᱭᱮᱫ ᱯᱮ ᱛᱟᱵᱚᱱ, ᱱᱚᱰᱮᱱᱟᱜ ᱱᱟᱡᱟᱨᱟ ᱫᱚ ᱱᱚᱝᱠᱟ ᱧᱮᱞᱚᱜ ᱠᱟᱱᱟ, ᱯᱩᱨᱟᱹ ᱫᱷᱟᱨᱮ ᱫᱷᱟᱨᱮ ᱛᱮ᱾ ᱱᱚᱰᱮ ᱠᱚ ᱚᱱᱮ ᱜᱟᱹᱰᱤ ᱨᱮ ᱦᱟᱥᱟ ᱠᱚ ᱞᱳᱰᱮᱜᱼᱟ, ᱯᱩᱨᱟᱹ ᱟᱨᱦᱚᱸ ᱠᱚ ᱜᱟᱹᱦᱤᱨᱮᱜᱼᱟ ᱱᱟᱦᱟᱜ ᱪᱮᱫ ᱪᱚ ᱱᱚᱛᱮ᱾ ᱱᱚᱣᱟ ᱠᱚᱦᱚᱸ ᱠᱚ ᱜᱟᱹᱦᱤᱨᱟ ᱱᱟᱦᱟᱜ, ᱯᱩᱨᱟᱹ ᱱᱚᱝᱠᱟ ᱛᱮ, ᱯᱩᱨᱟᱹ ᱱᱟᱦᱟᱜ ᱱᱚᱛᱮ ᱨᱮ ᱵᱩᱨᱩ ᱢᱮᱱᱟᱜᱼᱟ᱾ ᱚᱱᱠᱟᱛᱮ ᱦᱟᱱᱮ ᱦᱟᱸᱰᱮ ᱫᱷᱟᱹᱵᱤᱡ ᱫᱟᱜ ᱢᱮᱱᱟᱜᱼᱟ, ᱦᱟᱱᱮ ᱦᱟᱱᱛᱮ ᱫᱷᱟᱹᱵᱤᱡ, ᱛᱟᱨᱯᱚᱨᱮ ᱱᱟᱛᱮ ᱱᱟᱰᱮ ᱫᱷᱟᱹᱵᱤᱡ᱾ ᱴᱷᱤᱠ ᱜᱮᱭᱟ ᱛᱟᱵᱚᱱ, ᱟᱫᱚ ᱛᱤᱱᱟᱹᱜ ᱡᱷᱟᱹᱞ ᱞᱮ ᱦᱮᱡ ᱞᱮᱱᱟ ᱮᱱᱟᱝ ᱢᱟ ᱵᱟᱹᱧ ᱫᱮᱠᱷᱟᱣᱟᱫ ᱯᱮᱭᱟ, ᱱᱤᱛᱚᱜ ᱨᱩᱣᱟᱹᱲ ᱡᱚᱠᱷᱚᱱ ᱤᱧ ᱫᱮᱠᱷᱟᱣ ᱯᱮᱭᱟ ᱱᱟᱦᱟᱜ ᱚᱠᱟ ᱞᱮᱠᱟᱱ ᱦᱚᱨ ᱛᱮᱞᱮ ᱦᱮᱡ ᱮᱱᱟ ᱵᱩᱨᱩ ᱫᱷᱟᱨᱮ ᱫᱷᱟᱨᱮ ᱛᱮ᱾ ᱢᱚᱴᱟᱢᱩᱴᱤ 1 ᱠᱤᱞᱳᱢᱤᱴᱟᱨ ᱛᱟᱨᱟ ᱜᱟᱱ, ᱢᱟᱱᱮ 1 ᱠᱤᱞᱳᱢᱤᱴᱟᱨ ᱛᱟᱨᱟ ᱜᱟᱱ ᱞᱮ ᱦᱮᱡ ᱟᱠᱟᱱᱟ᱾ ᱮᱠᱥᱟᱨᱥᱟᱭᱤᱡᱽ ᱧᱚᱜ ᱠᱮᱭᱟᱞᱮ, ᱛᱟᱲᱟᱢ ᱵᱟᱲᱟ ᱧᱚᱜ ᱠᱮᱭᱟᱞᱮ ᱠᱟᱹᱴᱤᱡ, ᱩᱱᱫᱤᱱ ᱫᱚ ᱥᱚᱢᱚᱭ ᱵᱟᱝ, ᱢᱤᱫ ᱧᱤᱫᱟᱹ ᱫᱩᱲᱩᱵ ᱥᱮ᱾ ᱟᱫᱚ ᱛᱟᱵᱚᱱ ᱱᱤᱛᱚᱜ ᱫᱚ ᱱᱟᱦᱟᱜ ᱰᱮᱢ ᱠᱷᱚᱱᱟᱜ ᱱᱟᱞᱮ ᱩᱰᱩᱠ ᱟᱠᱟᱱᱟ, ᱟᱫᱚ ᱞᱮ ᱪᱟᱞᱟᱜ ᱠᱟᱱᱟ᱾ ᱟᱫᱚ ᱯᱩᱨᱟᱹ ᱡᱳᱨᱥᱳᱨ ᱠᱟᱹᱢᱤ ᱪᱟᱹᱞᱩ ᱟᱠᱟᱱᱟ, ᱵᱤᱨᱟᱴ ᱰᱷᱮᱨ᱾ ᱱᱚᱰᱮ ᱴᱨᱟᱠᱴᱟᱨ ᱛᱮᱠᱚ ᱠᱟᱹᱢᱤ ᱠᱟᱱᱟ, ᱵᱩᱡᱷᱟᱹᱣ᱾ ᱯᱩᱨᱟᱹ ᱚᱸᱰᱮ 10-15 ᱴᱤ ᱴᱨᱟᱠᱴᱟᱨ ᱢᱮᱱᱟᱜᱼᱟ, ᱦᱟᱸᱰᱮ ᱟᱨᱦᱚᱸ᱾ ᱱᱤᱛᱚᱜ ᱫᱚᱞᱮ ᱟᱛᱨᱟ ᱟᱠᱟᱫᱼᱟ ᱦᱚᱨ ᱫᱚ ᱱᱟᱦᱟᱜ᱾ ᱚᱱᱟ ᱦᱚᱨ ᱛᱮᱞᱮ ᱦᱮᱡ ᱮᱱᱟ᱾ ᱟᱨ ᱱᱚᱜᱼᱚᱭ ᱛᱟᱵᱚᱱ ᱵᱩᱨᱩ ᱱᱟᱦᱟᱜ ᱟᱹᱰᱤ ᱪᱮᱨᱦᱟ ᱜᱮ ᱧᱮᱞᱚᱜ ᱠᱟᱱᱟ, ᱮᱠᱫᱚᱢ ᱞᱚᱵ ᱜᱮ, ᱫᱮᱡᱚᱜ ᱜᱮ ᱥᱟᱱᱟ ᱠᱟᱱᱟ᱾ ᱪᱮᱫ ᱞᱮᱠᱟ ᱫᱮᱡᱚᱜ ᱵᱚᱭᱦᱟ, ᱫᱮᱡ ᱥᱟᱱᱟ ᱠᱟᱱᱟ ᱥᱮ ᱵᱟᱝ? ᱱᱤᱦᱟᱹᱛᱤ᱾ ᱤᱧ ᱫᱚ ᱦᱚᱞᱟ ᱠᱷᱚᱱᱤᱧ ᱢᱮᱱᱮᱫ ᱛᱟᱦᱮᱸᱫ ᱫᱚ᱾ ᱦᱮᱸ᱾ ᱦᱚᱞᱟ ᱚᱱᱮ ᱚᱱᱠᱟ ᱛᱮ ᱵᱚᱱ ᱦᱮᱡ ᱟᱠᱟᱱ ᱛᱟᱦᱮᱸᱫ, ᱟᱫᱚ ᱤᱧ ᱟᱫᱚ ᱡᱤᱨᱟᱹᱣ ᱵᱟᱲᱟᱭᱮᱱᱟ ᱠᱷᱚᱱ, ᱟᱫᱚ ᱪᱮᱫ ᱦᱚᱸ ᱵᱟᱹᱧ ᱢᱮᱱ ᱞᱮᱫᱼᱟ ᱟᱫᱚ᱾ ᱦᱳᱭ, ᱟᱫᱚ ᱫᱮᱡ ᱢᱟ ᱥᱟᱱᱟ ᱠᱟᱱᱟ, ᱠᱤᱱᱛᱩ ᱫᱮᱡ ᱦᱚᱪᱚᱣᱟᱜ ᱠᱚ ᱵᱟᱠᱚ ᱫᱮᱡ ᱦᱚᱪᱚᱣᱟᱜᱼᱟ ᱥᱮ᱾ ᱦᱳᱭ, ᱚᱱᱟ ᱫᱚ᱾ ᱥᱟᱺᱜᱤᱧ ᱠᱷᱚᱱᱟᱜ ᱜᱮ ᱧᱮᱞ ᱵᱟᱲᱟ ᱠᱟᱛᱮ ᱜᱮᱞᱮ ᱨᱩᱣᱟᱹᱲ ᱠᱟᱱᱟ᱾ ᱤᱱᱟᱹ ᱛᱮᱜᱮ ᱢᱚᱱᱮ ᱞᱮ ᱠᱩᱥᱤᱭᱮᱫ ᱛᱟᱞᱮᱭᱟ, ᱵᱟᱝᱟ, ᱵᱩᱨᱩ ᱞᱮ ᱧᱮᱞ ᱠᱮᱜᱼᱟ ᱞᱮ᱾ ᱱᱚᱰᱮ ᱱᱩᱱᱟᱹᱜ ᱪᱮᱦᱨᱟ ᱯᱩᱠᱷᱨᱤ ᱵᱟᱹᱜᱤ ᱠᱟᱛᱮ ᱟᱞᱮ ᱦᱟᱸᱰᱮ ᱰᱮᱢ ᱪᱟᱞᱟᱣ ᱠᱟᱱᱟᱞᱮ᱾ ᱱᱚᱰᱮ ᱛᱟᱵᱚᱱ ᱛᱟᱜᱽᱲᱟ ᱵᱟᱸᱫᱷ ᱢᱮᱱᱟᱜᱼᱟ, ᱯᱩᱠᱷᱨᱤ ᱠᱟᱱᱟ ᱥᱮ ᱱᱟᱜ ᱵᱟᱸᱫᱷ ᱠᱟᱱᱟ, ᱠᱤᱱᱛᱩ ᱟᱹᱰᱤ ᱛᱟᱜᱽᱲᱟ ᱜᱮᱭᱟ᱾ ᱟᱫᱚ ᱱᱚᱰᱮ ᱵᱟᱹᱜᱤ ᱠᱟᱛᱮ ᱟᱞᱮ ᱩᱱᱟᱹᱜ ᱥᱟᱺᱜᱤᱧ ᱞᱮ ᱪᱟᱞᱟᱣ ᱞᱮᱱᱟ ᱰᱮᱢ, ᱠᱤᱱᱛᱩ ᱰᱮᱢ ᱨᱮᱢᱟ ᱚᱱᱮ ᱡᱟᱹᱣ ᱫᱟᱜ ᱨᱮᱞᱮ ᱛᱩᱯᱩᱭᱮᱱᱟ᱾ ᱱᱚᱰᱮ ᱠᱤᱱᱛᱩ ᱵᱮᱥ ᱛᱟᱦᱮᱸ ᱠᱟᱱᱟ᱾ ᱟᱫᱚ ᱱᱟᱦᱟᱜ ᱱᱚᱰᱮ ᱱᱟᱥᱛᱟ ᱞᱮ ᱦᱮᱡ ᱟᱠᱟᱱᱟ᱾ ᱱᱚᱣᱟ ᱫᱚ ᱨᱚᱛᱚᱱ ᱥᱟᱹᱭ ᱠᱟᱱᱟ ᱱᱟᱦᱟᱜ᱾ ᱢᱟᱲᱟᱝ ᱫᱷᱟᱣ ᱡᱟᱦᱟᱸ ᱢᱚᱦᱚᱱᱫᱟ ᱛᱮᱞᱮ ᱦᱮᱡ ᱞᱮᱱ ᱫᱚ, ᱚᱱᱟ ᱱᱟᱦᱟᱜ, ᱟᱫᱚ ᱢᱟᱲᱟᱝ ᱫᱷᱟᱣ ᱫᱚ ᱚᱱᱟ ᱨᱳᱰ ᱦᱟᱱᱟ ᱫᱷᱟᱨᱮ ᱱᱟᱦᱟᱜ ᱛᱟᱦᱮᱸ ᱠᱟᱱᱟ ᱚᱱᱟ ᱫᱚᱠᱟᱱ ᱫᱚ᱾ ᱢᱟᱲᱟᱝ ᱫᱷᱟᱣ ᱫᱚ ᱨᱳᱰ ᱦᱟᱱᱟ ᱫᱷᱟᱨᱮ ᱞᱮ ᱱᱟᱥᱛᱟ ᱞᱮᱱᱟ, ᱛᱮᱦᱮᱧ ᱫᱚ ᱱᱟᱦᱟᱜ ᱨᱳᱰ ᱱᱚᱣᱟ ᱫᱷᱟᱨᱮ ᱞᱮ ᱱᱟᱥᱛᱟ ᱠᱟᱱᱟ ᱦᱟᱸᱜ᱾ ᱪᱮᱫ ᱠᱚᱠᱚ ᱮᱢ ᱟᱠᱟᱫ ᱛᱟᱵᱚᱣᱟ? ᱱᱚᱜᱼᱚᱭ ᱟᱫᱚ ᱠᱟᱠᱲᱟ ᱠᱚ ᱢᱮᱛᱟᱜᱼᱟ, ᱟᱫᱚ ᱥᱚᱢᱚᱥᱟ, ᱟᱫᱚ ᱯᱤᱭᱟᱡᱤ ᱟᱨ ᱪᱚᱯ, ᱢᱟᱱᱮ ᱯᱩᱱ ᱨᱚᱠᱚᱢ ᱟᱭᱴᱮᱢ, ᱢᱚᱬᱮ ᱨᱚᱠᱚᱢ ᱱᱟᱦᱟᱜ ᱟᱭᱴᱮᱢ ᱢᱮᱱᱟᱜᱼᱟ᱾ ᱟᱫᱚ ᱟᱞᱮᱭᱟᱜ ᱠᱮᱢᱯ ᱞᱮ ᱥᱮᱴᱮᱨ ᱠᱟᱱᱟ, ᱱᱤᱛᱚᱜ ᱫᱚ ᱚᱲᱟᱜ ᱞᱮ ᱪᱟᱞᱟᱜ ᱞᱟᱹᱜᱤᱫ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱵᱷᱮᱜᱟᱨ ᱫᱷᱟᱨᱟ ᱜᱮ ᱵᱩᱡᱷᱟᱹᱣ᱾ ᱚᱱᱠᱟ ᱛᱟᱦᱞᱮ ᱟᱞᱮᱭᱟᱜ ᱠᱮᱢᱯ ᱫᱚ ᱚᱱᱛᱮ ᱨᱮ ᱟᱞᱮᱨᱮᱱ ᱜᱤᱫᱽᱨᱟᱹ ᱠᱚ ᱢᱮᱱᱟᱜ ᱠᱚᱣᱟ, ᱵᱤᱴᱤ ᱠᱚ, ᱵᱮᱴᱟ ᱠᱚ, ᱟᱨ ᱱᱟᱛᱮ ᱵᱟᱦᱨᱮ ᱠᱚᱨᱮ ᱫᱚ ᱱᱚᱜᱼᱚ ᱱᱚᱝᱠᱟ ᱥᱟᱦᱟᱱ ᱠᱚᱞᱮ ᱜᱟᱫᱟ ᱟᱠᱟᱜᱼᱟ᱾ ᱱᱚᱣᱟ ᱫᱚ ᱠᱟᱞᱚᱢ ᱱᱟᱦᱟᱜ ᱠᱮᱢᱯ ᱞᱮ ᱪᱟᱹᱞᱩᱭ ᱡᱚᱠᱷᱚᱱ ᱱᱟᱦᱟᱜ ᱠᱟᱞᱚᱢ ᱵᱟᱠᱷᱨᱟ ᱥᱟᱦᱟᱱ ᱞᱮ ᱫᱚᱦᱚ ᱟᱠᱟᱫ ᱱᱚᱣᱟ ᱫᱚ᱾ ᱱᱚᱣᱟ ᱛᱮᱫᱚ ᱱᱟᱦᱟᱜ ᱦᱤᱡᱩᱜ ᱠᱟᱱ ᱥᱤᱡᱤᱱ ᱫᱟᱠᱟ ᱞᱮ ᱪᱚᱸᱫᱟᱭᱟ ᱱᱟᱦᱟᱜ ᱱᱚᱣᱟ ᱛᱮᱫᱚ᱾ ᱟᱨ ᱱᱚᱜᱼᱚ ᱱᱚᱝᱠᱟ ᱱᱟᱦᱟᱜ ᱱᱚᱛᱮ ᱫᱚ ᱯᱷᱟᱨᱪᱟᱭᱟ ᱦᱤᱡᱩᱜ ᱠᱟᱱ ᱥᱤᱡᱤᱱ ᱫᱚ ᱱᱚᱣᱟ ᱠᱚ ᱚᱸᱡᱽᱨᱟ ᱠᱚ ᱱᱟᱦᱟᱜ᱾ ᱟᱨ ᱱᱚᱝᱠᱟ ᱛᱮ ᱱᱟᱦᱟᱜ ᱜᱟᱹᱰᱤ ᱞᱮ ᱥᱟᱢᱵᱟᱣᱟ ᱱᱟᱦᱟᱜ ᱦᱤᱡᱩᱜ ᱠᱟᱱ ᱥᱤᱡᱤᱱ ᱨᱮᱫᱚ᱾ ᱛᱚ ᱵᱚᱭᱦᱟ ᱠᱚ ᱛᱟᱵᱚᱱ, ᱤᱧ ᱱᱟᱦᱟᱜ ᱯᱨᱳᱜᱨᱟᱢ ᱠᱷᱚᱱᱟᱜ ᱚᱲᱟᱜ ᱤᱧ ᱦᱮᱡ ᱟᱠᱟᱱᱟ᱾ ᱟᱨ ᱵᱷᱤᱰᱤᱭᱳ ᱠᱚᱧ ᱮᱰᱤᱴᱤᱝ ᱵᱟᱲᱟ ᱠᱮᱫ ᱛᱮ ᱱᱟᱥᱮᱱᱟᱜ ᱤᱧ ᱜᱤᱛᱤᱡ ᱧᱚᱜ ᱟᱠᱟᱱᱟ᱾ ᱟᱫᱚ ᱵᱷᱤᱰᱤᱭᱳ ᱱᱟᱦᱟᱜ ᱮᱠᱥᱯᱳᱨᱴ ᱞᱟᱹᱜᱤᱫ ᱤᱧ ᱵᱟᱹᱜᱤᱭᱟᱜ ᱛᱟᱦᱮᱸᱫ ᱡᱮ ᱮᱠᱥᱯᱳᱨᱴ ᱦᱟᱛᱟᱲᱟ, ᱪᱚᱞᱚᱧ ᱜᱤᱛᱤᱡ ᱡᱤᱨᱟᱹᱣ ᱧᱚᱜᱚᱜᱼᱟ᱾ ᱟᱫᱚᱧ ᱜᱤᱛᱤᱡ ᱡᱤᱨᱟᱹᱣ ᱧᱚᱜ ᱟᱠᱟᱱᱟ᱾ ᱩᱱ ᱡᱚᱠᱷᱚᱱ ᱛᱟᱵᱚᱱ ᱢᱤᱫᱴᱟᱝ ᱪᱤᱞᱤ ᱠᱚ ᱢᱮᱛᱟ ᱠᱚᱣᱟ, ᱪᱮᱨᱪᱮᱴᱮᱡ ᱟᱞᱮ ᱫᱚᱞᱮ ᱢᱮᱛᱟ ᱠᱚᱣᱟ, ᱪᱷᱤᱯᱠᱟᱹᱞᱤ ᱱᱟᱦᱟᱜ ᱡᱟᱦᱟᱸ ᱱᱟᱦᱟᱜ ᱦᱤᱱᱫᱤ ᱛᱮᱠᱚ ᱢᱮᱛᱟ ᱠᱚᱫᱚ, ᱤᱝᱞᱤᱥ ᱛᱮᱠᱚ ᱢᱮᱛᱟ ᱠᱚᱣᱟ ᱞᱤᱡᱟᱨᱰ᱾ ᱩᱱᱤ ᱱᱟᱦᱟᱜ ᱛᱟᱵᱚᱱ ᱱᱚᱜᱼᱚ ᱱᱚᱸᱰᱮ ᱜᱮᱨ ᱠᱤᱫᱤᱧᱟᱭ, ᱵᱟᱲᱟᱭ ᱯᱮ, ᱚᱸᱰᱮ ᱜᱮᱨ ᱠᱤᱫᱤᱧᱟᱭ᱾ ᱱᱤᱛᱚᱜ ᱫᱚ ᱵᱟᱝ ᱧᱮᱞᱚᱜ ᱠᱟᱱᱟ ᱱᱟᱦᱟᱜ ᱵᱷᱤᱰᱤᱭᱳ ᱨᱮᱫᱚ, ᱯᱷᱳᱴᱳᱧ ᱫᱮᱠᱷᱟᱣ ᱟᱯᱮ ᱠᱟᱱ ᱛᱟᱵᱚᱱ᱾ ᱱᱚᱜᱼᱚᱭ ᱯᱷᱳᱴᱳ ᱨᱮ ᱱᱚᱜᱼᱚᱭ ᱡᱟᱦᱟᱸ ᱫᱟᱜᱽ ᱧᱮᱞᱚᱜ ᱠᱟᱱ ᱫᱚ, ᱚᱸᱰᱮ ᱜᱮᱨ ᱟᱠᱟᱫᱤᱧᱟ᱾ ᱟᱫᱚ ᱱᱚᱸᱰᱮ ᱱᱟᱦᱟᱜ ᱵᱟᱹᱦᱩ ᱱᱟᱦᱟᱜ ᱥᱟᱥᱟᱝ ᱟᱨ ᱥᱩᱱᱩᱢᱤᱧ ᱞᱟᱜᱟᱣ ᱦᱚᱪᱚᱭᱮ ᱠᱟᱱᱟ᱾ ᱱᱟᱥᱮ ᱱᱟᱥᱮ ᱡᱚᱞᱟᱜ ᱠᱟᱱᱟ, ᱦᱟᱞᱠᱟ ᱦᱟᱞᱠᱟ ᱤᱬᱤᱡ ᱤᱬᱤᱡ᱾ ᱛᱟᱯᱟᱢ ᱠᱟᱱ ᱛᱟᱦᱮᱸᱫ ᱠᱤᱱ, ᱛᱟᱯᱟᱢ ᱛᱟᱯᱟᱢ ᱛᱮ ᱩᱱᱠᱤᱱ ᱫᱮᱭᱟ ᱧᱩᱨ ᱮᱱᱟ ᱠᱤᱱ ᱤᱧ ᱴᱷᱮᱱ, ᱤᱧ ᱜᱮᱨ ᱛᱟᱨᱟ ᱟᱠᱟᱫᱤᱧᱟ᱾ ᱵᱟᱝ ᱫᱚ ᱤᱧ ᱦᱚᱸ ᱯᱟᱞᱮ ᱪᱮᱨᱪᱮᱴᱮᱡ ᱞᱮᱠᱟᱭ ᱧᱮᱞ ᱠᱤᱫᱤᱧᱟ᱾ ᱭᱟ, ᱤᱧ ᱫᱚᱧ ᱦᱚᱲ ᱠᱟᱱᱟ, ᱤᱧ ᱫᱚ ᱪᱟᱜ ᱮᱢ ᱜᱮᱨᱤᱧᱟ ᱵᱟᱥᱮ? Run. ᱟᱨ ᱥᱟᱥᱟᱝ ᱠᱚ ᱟᱨ ᱛᱩᱲᱤ ᱥᱩᱱᱩᱢ ᱟᱨ ᱥᱟᱥᱟᱝ ᱞᱟᱜᱟᱣ ᱦᱩᱭ ᱠᱟᱱᱟ᱾ ᱡᱩᱫᱤ ᱱᱟᱜ ᱡᱟᱦᱟᱸ ᱞᱮᱠᱟ ᱯᱨᱚᱵᱞᱮᱢ ᱵᱩᱡᱷᱟᱹᱜ ᱠᱷᱟᱱ ᱫᱚ ᱰᱚᱠᱴᱚᱨ ᱚᱲᱟᱜ ᱵᱚᱱ ᱪᱟᱞᱟᱜᱼᱟ, ᱟᱨ ᱵᱟᱠᱷᱟᱱ ᱢᱟ ᱱᱟᱜ ᱢᱮᱱᱟᱜ ᱵᱚᱱ ᱜᱮᱭᱟ ᱵᱤᱱᱫᱟᱥ᱾ ᱛᱚ ᱜᱟᱛᱮ ᱠᱚ ᱛᱟᱵᱚᱱ, ᱛᱮᱦᱮᱧ ᱫᱚ ᱱᱟᱦᱟᱜ ᱫᱚᱥᱟᱨ ᱦᱤᱞᱳᱜ ᱧᱤᱫᱟᱹ ᱟᱸᱜᱟᱭᱮᱱᱟ, ᱟᱨ ᱤᱧ ᱦᱚᱸ ᱴᱷᱤᱠ ᱜᱤᱭᱟᱹᱧ ᱱᱟᱦᱟᱜ, ᱡᱟᱠ ᱢᱚᱴᱟᱢᱩᱴᱤ ᱪᱮᱨᱪᱮᱴᱮᱡ ᱜᱮᱨ ᱛᱮ ᱪᱤᱠᱟᱹ ᱦᱚᱸ ᱵᱟᱹᱧ ᱪᱤᱠᱟᱹ ᱞᱮᱱᱟ᱾ ᱟᱨ ᱱᱤᱛᱚᱜ ᱱᱚᱜᱼᱚᱭ ᱴᱷᱤᱠ ᱜᱮ ᱢᱤᱱᱟᱹᱧᱟ᱾ ᱥᱮᱛᱟᱜ ᱱᱚᱛᱮ ᱡᱳᱜᱤᱝ ᱤᱧ ᱦᱮᱡ ᱞᱮᱱᱟ, ᱟᱫᱚ ᱟᱞᱮ ᱠᱟᱡᱩ ᱵᱟᱜᱟᱱ, ᱟᱨ ᱯᱩᱨᱟᱹ ᱱᱤᱭᱟᱹ ᱜᱷᱟᱹᱲᱤ ᱫᱚ ᱠᱟᱡᱩ ᱯᱩᱨᱟᱹ ᱵᱟᱦᱟᱜ ᱠᱟᱱᱟ, ᱯᱩᱨᱟᱹ ᱫᱟᱨᱮ ᱨᱮ ᱯᱩᱨᱟᱹ ᱵᱟᱦᱟ ᱯᱮᱨᱮᱡ ᱜᱚᱫ ᱟᱠᱟᱱᱟ᱾ ᱴᱷᱤᱠ ᱜᱮᱭᱟ ᱛᱟᱵᱚᱱ,